ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱰᱟᱠᱛᱚᱨ ᱫᱤᱱᱮᱥ ᱥᱚᱨᱮᱱ ᱟᱨ ᱟᱯᱮ ᱯᱮ ᱧᱮᱞᱮᱫ ᱠᱟᱱᱟ ᱫᱤᱱᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱛᱮᱦᱮᱧ ᱢᱤᱫᱴᱮᱱ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱟᱠᱟᱫᱼᱟ᱾ ᱥᱮ ᱛᱤᱱᱟᱹᱜ ᱫᱚ ᱟᱛᱳ ᱴᱚᱞᱟ ᱠᱷᱚᱱ ᱠᱚ ᱪᱟᱞᱟᱣ ᱟᱠᱟᱱ ᱫᱩᱢᱠᱟᱹ ᱡᱮᱞᱟ ᱨᱮ, ᱟᱨ ᱩᱱᱠᱩ ᱢᱤᱫᱴᱮᱱ ᱥᱟᱱᱛᱷᱟᱞᱤ ᱮᱞᱵᱟᱢ ᱤᱱᱰᱟᱥᱴᱨᱤ ᱨᱮᱠᱚ ᱠᱟᱹᱢᱤ ᱠᱟᱱ᱾ ᱛᱚᱵᱮ ᱩᱱᱠᱩ ᱠᱚ ᱦᱤᱨᱳᱭᱤᱱ ᱢᱩᱫᱽᱨᱮ ᱚᱱᱠᱟᱱ ᱚᱱᱠᱟᱱ ᱦᱤᱨᱳᱭᱤᱱ ᱦᱚᱸ ᱢᱮᱱᱟᱜ ᱠᱚᱣᱟ ᱡᱮ ᱟᱹᱰᱤ ᱵᱷᱟᱣ ᱠᱚ ᱩᱫᱩᱜᱟ ᱥᱮ ᱟᱹᱰᱤ ᱠᱚ ᱜᱷᱟᱢᱟᱱᱰᱤ ᱜᱮᱭᱟ, ᱡᱮ ᱟᱢ ᱩᱱᱤ ᱥᱚᱸᱜᱮᱢ ᱧᱟᱯᱟᱢᱚᱜᱼᱟ ᱢᱮᱱᱟ, ᱟᱢ ᱥᱚᱸᱜᱮ ᱵᱟᱭ ᱧᱟᱯᱟᱢᱟ, ᱟᱨ ᱰᱚᱵᱚᱜ ᱟᱭᱟᱢ ᱥᱮ ᱰᱚᱵᱚᱜ ᱵᱟᱭ ᱟᱛᱟᱝ ᱛᱟᱢᱟ, ᱟᱨ ᱟᱢ ᱟᱢᱟᱜ ᱩᱯᱨᱩᱢ ᱞᱟᱹᱭ ᱠᱷᱟᱡ ᱩᱱᱤ ᱢᱮᱱᱟ ᱤᱧ ᱫᱚ ᱵᱟᱹᱧ ᱧᱮᱞ ᱟᱠᱟᱫ ᱢᱮᱭᱟ᱾ ᱱᱚᱝᱠᱟᱱ ᱦᱤᱨᱳᱭᱤᱱ ᱦᱚᱸ ᱢᱮᱱᱟᱜ ᱠᱚᱣᱟ᱾ ᱛᱚᱵᱮ ᱧᱩᱛᱩᱢ ᱢᱟ ᱵᱟᱹᱧ ᱞᱟᱹᱭ ᱛᱟᱠᱚᱣᱟ᱾ ᱛᱚᱵᱮ ᱚᱱᱟ ᱠᱟᱛᱮ ᱡᱩᱫᱤ ᱟᱯᱮ ᱩᱱᱠᱩ ᱠᱚ ᱢᱩᱫᱽᱨᱮ ᱡᱟᱦᱟᱸᱭ ᱯᱮ, ᱟᱯᱮ ᱯᱮ ᱵᱟᱰᱟᱭᱟ, ᱛᱚᱵᱮ ᱠᱚᱢᱮᱱᱴ ᱵᱚᱠᱥ ᱨᱮᱯᱮ ᱞᱟᱹᱭ ᱛᱟᱵᱚᱱᱟ ᱡᱮ ᱚᱠᱚᱭᱴᱟᱜ ᱦᱤᱨᱳᱭᱤᱱ ᱚᱱᱠᱟ ᱠᱚ ᱜᱷᱟᱢᱟᱱᱰᱟ᱾ ᱡᱚᱛᱚ ᱤᱭᱩᱴᱩᱵᱟᱨ ᱜᱮ ᱥᱮ ᱡᱚᱛᱚ ᱵᱞᱚᱜᱟᱨ ᱜᱮ, ᱡᱟᱦᱟᱸᱭ ᱫᱚ ᱵᱞᱚᱜ ᱠᱚ ᱪᱟᱞᱟᱣ ᱮᱫᱟ ᱥᱮ ᱡᱟᱦᱟᱸᱭ ᱫᱚ ᱤᱭᱩᱴᱩᱵᱽ ᱵᱷᱤᱰᱤᱭᱳ ᱠᱚ ᱪᱟᱞᱟᱣ ᱮᱫᱟ, ᱟᱨ ᱚᱱᱟ ᱨᱮᱦᱚᱸ ᱯᱨᱚᱰᱟᱠᱥᱚᱱ ᱰᱟᱭᱨᱮᱠᱴᱟᱨ ᱥᱮ ᱵᱞᱚᱜᱟᱨ ᱦᱚᱸ ᱩᱱᱠᱩ ᱦᱤᱨᱳᱭᱤᱱ ᱥᱚᱸᱜᱮ ᱥᱮᱞᱯᱷᱤ ᱦᱟᱛᱟᱣ ᱞᱟᱹᱜᱤᱫ ᱠᱚ ᱢᱮᱱᱟ ᱥᱮ ᱵᱞᱚᱜ, ᱩᱱᱤ ᱥᱚᱸᱜᱮ ᱵᱞᱚᱜ ᱨᱮ ᱥᱮ ᱟᱭᱟᱜ ᱪᱮᱱᱮᱞ ᱵᱟᱠᱷᱨᱟ ᱛᱮ ᱢᱤᱫ ᱵᱟᱨ ᱠᱟᱛᱷᱟ ᱨᱚᱲ ᱦᱚᱪᱚᱭ ᱨᱮᱭᱟᱜ ᱮᱢ ᱢᱮᱱᱟ, ᱢᱮᱛᱟᱭᱟᱢ, ᱢᱮᱛᱟᱭ ᱢᱮ᱾ ᱛᱚᱵᱮ ᱚᱱᱟ ᱵᱟᱠᱚ ᱨᱚᱲᱟ᱾ ᱛᱚᱵᱮ ᱱᱚᱝᱠᱟ ᱦᱤᱨᱳᱭᱤᱱ ᱪᱮᱫ ᱥᱟᱱᱛᱟᱲᱤ ᱤᱱᱰᱟᱥᱴᱨᱤ ᱨᱮ ᱛᱟᱦᱮᱸ ᱠᱟᱛᱮ ᱟᱹᱰᱤ ᱟᱭᱢᱟ ᱫᱤᱱ ᱠᱚ ᱴᱤᱠᱟᱹᱣ ᱫᱟᱲᱮᱭᱟᱜᱼᱟ ᱥᱮ ᱪᱮᱫ ᱞᱮᱠᱟ? ᱤᱧ ᱫᱩᱧ ᱟᱥᱚᱜ ᱠᱟᱱᱟ ᱩᱱᱠᱩ ᱟᱹᱰᱤ ᱟᱭᱢᱟ ᱫᱤᱱ ᱵᱟᱠᱚ ᱴᱤᱠᱟᱹᱜᱼᱟ᱾ ᱪᱮᱫᱟᱜ ᱡᱮ ᱤᱧ ᱢᱟᱱᱞᱤᱭᱟ ᱠᱤ ᱢᱤᱫᱴᱮᱱ ᱦᱤᱨᱳᱭᱤᱱ ᱥᱚᱸᱜᱮ ᱤᱧ ᱵᱞᱚᱜ ᱨᱮ ᱥᱮ ᱡᱟᱦᱟᱱᱟᱜ ᱢᱤᱫᱴᱮᱱ ᱤᱧᱟᱹᱜ ᱪᱮᱱᱮᱞ ᱵᱟᱠᱷᱨᱟᱧ ᱨᱚᱲ ᱦᱚᱪᱚᱭᱮᱭᱟ ᱟᱨ ᱩᱱᱤ ᱢᱤᱫ ᱠᱟᱛᱷᱟ ᱵᱟᱭ ᱨᱚᱲ ᱫᱟᱲᱮᱭᱟᱜᱼᱟ, ᱛᱚᱵᱮ ᱩᱱᱤ ᱱᱚᱣᱟ ᱥᱟᱱᱛᱟᱲᱤ ᱤᱱᱰᱟᱥᱴᱨᱤ ᱨᱮ ᱛᱟᱦᱮᱸ ᱠᱟᱛᱮ ᱪᱮᱫ ᱯᱷᱟᱭᱫᱟ ᱥᱮ ᱡᱟᱦᱟᱱᱟᱜ ᱟᱨ ᱩᱱᱤ ᱛᱤᱱᱟᱹᱜ ᱞᱟᱦᱟ ᱫᱟᱲᱮᱭᱟᱜᱼᱟ? ᱡᱮ ᱟᱢ ᱩᱱᱤ ᱛᱤᱱᱟᱹᱜ ᱮᱢ ᱥᱟᱯᱳᱨᱴ ᱮᱭᱟ, ᱟᱢ ᱩᱱᱤ ᱡᱮᱛᱱᱟᱢ ᱥᱟᱯᱳᱨᱴᱟᱭ, ᱥᱟᱯᱳᱨᱴ ᱥᱟᱯᱳᱨᱴ ᱛᱮᱜᱮ ᱟᱢᱮᱢ ᱞᱟᱸᱜᱟ ᱪᱟᱵᱟᱜᱼᱟ᱾ ᱢᱤᱫ ᱠᱟᱛᱷᱟ ᱞᱮᱠᱟᱛᱤᱧ ᱢᱮᱱ ᱠᱮᱭᱟ ᱡᱮ ᱡᱚᱛᱚ ᱦᱚᱲ ᱜᱮ ᱡᱟᱦᱟᱸᱭ ᱫᱚ ᱤᱭᱩᱴᱩᱵᱟᱨ ᱠᱚ ᱪᱟᱞᱟᱣ ᱮᱫᱟ ᱥᱮ ᱪᱮᱱᱮᱞ ᱠᱚ ᱪᱟᱞᱟᱣ ᱮᱫᱟ, ᱵᱞᱚᱜ ᱵᱟᱜᱮᱨᱟ ᱠᱚ ᱵᱮᱱᱟᱣ ᱮᱫᱟ, ᱡᱚᱛᱚ ᱦᱚᱲ ᱜᱮ ᱱᱩᱠᱩ ᱵᱷᱟᱭᱨᱟᱞᱚᱜ ᱥᱟᱱᱟ ᱠᱚᱣᱟ ᱡᱮ ᱤᱧ ᱢᱤᱫᱴᱮᱱ ᱵᱷᱟᱭᱨᱟᱞ ᱦᱤᱨᱳ ᱥᱚᱸᱜᱮ ᱥᱮ ᱦᱤᱨᱳᱭᱤᱱ ᱥᱚᱸᱜᱮ ᱢᱤᱫ ᱵᱟᱨ ᱠᱟᱛᱷᱟ ᱤᱧᱟᱹᱜ ᱪᱮᱱᱮᱞ ᱨᱮ ᱨᱚᱲᱟ ᱥᱮ ᱤᱧᱟᱹᱜ ᱪᱮᱱᱮᱞ ᱵᱟᱵᱚᱫ ᱨᱮ ᱨᱚᱲᱟ, ᱤᱧᱟᱹᱜ ᱵᱞᱚᱜ ᱨᱮ ᱢᱤᱫ ᱵᱟᱨᱮ ᱨᱚᱲᱟ, ᱛᱚᱵᱮ ᱫᱚ ᱩᱱᱤ ᱥᱟᱶ ᱥᱟᱶᱛᱮ ᱤᱧ ᱦᱚᱸᱧ ᱵᱷᱟᱭᱨᱟᱞᱚᱜᱼᱟ᱾ ᱚᱱᱠᱟ ᱦᱩᱫᱤᱥ ᱠᱟᱛᱮᱫ ᱡᱟᱦᱟᱸ ᱡᱟᱭᱜᱟ ᱨᱮ ᱥᱩᱴᱤᱝ ᱦᱩᱭᱩᱜᱼᱟ, ᱮᱞᱵᱟᱢ ᱠᱚ ᱥᱩᱴᱤᱝᱟ, ᱚᱸᱰᱮ ᱫᱚ ᱠᱚ ᱪᱟᱞᱟᱜᱼᱟ, ᱵᱞᱚᱜᱟᱨ ᱦᱚᱸᱠᱚ ᱪᱟᱞᱟᱜᱼᱟ᱾ ᱛᱚ ᱚᱱᱟ ᱡᱟᱭᱜᱟ ᱨᱮ ᱦᱤᱨᱳᱭᱤᱱ ᱢᱮᱛᱟᱭ ᱢᱮ, "ᱢᱟ ᱫᱤᱫᱤ, ᱢᱤᱫᱴᱮᱱ ᱤᱧᱟᱹᱜ ᱪᱮᱱᱮᱞ ᱵᱟᱠᱷᱨᱟ ᱛᱮ ᱢᱤᱫ ᱵᱟᱨ ᱨᱚᱲ ᱢᱮ, ᱡᱟᱜᱮ ᱚᱰᱤᱭᱮᱱᱥ ᱠᱚ ᱞᱟᱹᱭ ᱟᱠᱚ ᱢᱮ᱾" ᱱᱟᱣᱟ ᱪᱮᱱᱮᱞ ᱠᱟᱱ ᱛᱤᱧᱟᱹ ᱥᱮ ᱡᱟᱦᱟᱸ ᱛᱤᱱᱟᱹᱜ ᱢᱟᱨᱮ ᱪᱮᱱᱮᱞ ᱠᱟᱱ, ᱛᱚᱵᱮ ᱩᱱᱠᱩ ᱵᱟᱠᱚ ᱨᱚᱲᱟ, ᱟᱹᱰᱤ ᱠᱟᱡᱟᱠ ᱠᱚ ᱜᱷᱟᱢᱚᱸᱰᱟ ᱟᱨ ᱟᱹᱰᱤ ᱵᱷᱟᱣ ᱠᱚ ᱩᱫᱩᱜᱟ ᱡᱮ ᱟᱢ ᱩᱱᱤ ᱡᱮ ᱛᱤᱱᱟᱹᱜ ᱮᱢ ᱠᱩᱥᱤᱣᱟᱭᱟ, ᱩᱱᱤᱭᱟᱜ ᱵᱷᱤᱰᱤᱭᱳ ᱧᱮᱞ ᱠᱟᱛᱮ ᱟᱢ ᱛᱤᱱᱟᱹᱜ ᱠᱩᱥᱤᱢ ᱟᱹᱭᱠᱟᱹᱣᱟ, ᱟᱨ ᱟᱢ ᱚᱱᱟ ᱠᱩᱥᱤ ᱟᱹᱭᱠᱟᱹᱣ ᱠᱟᱛᱮ ᱟᱢ ᱫᱚᱢ ᱢᱮᱱᱟ, ᱦᱩᱫᱤᱥᱟᱢ ᱡᱮ ᱩᱱᱤ ᱛᱤᱱᱟᱹᱜ ᱢᱚᱡᱽ ᱦᱤᱨᱳᱭᱤᱱ ᱠᱟᱱ ᱪᱚᱭ, ᱟᱨ ᱚᱸᱰᱮ ᱪᱟᱞᱟᱣ ᱠᱟᱛᱮ ᱱᱚᱝᱠᱟ ᱵᱩᱡᱷᱟᱹᱜᱼᱟ ᱡᱮ ᱩᱱᱤ ᱫᱚ ᱵᱚᱞᱮ ᱥᱟᱱᱛᱷᱟᱞ ᱤᱭᱟᱹ ᱨᱮ ᱫᱚ ᱪᱮᱫ ᱦᱚᱸ ᱵᱟᱭ ᱵᱟᱲᱟᱭᱟ᱾ ᱚᱸᱰᱮ ᱠᱷᱚᱡ ᱵᱚᱱ ᱢᱮᱱ ᱜᱮᱭᱟ, ᱱᱩᱭ ᱫᱚᱭ ᱧᱮᱞᱚᱜ ᱟᱭ ᱟᱹᱰᱤ ᱢᱚᱡᱽ, ᱟᱹᱰᱤ ᱢᱚᱡᱽ ᱵᱷᱤᱰᱤᱭᱳ ᱨᱮ ᱠᱟᱹᱢᱤᱭᱟ, ᱢᱮᱱᱠᱷᱟᱱ ᱩᱱᱤᱭᱟᱜ ᱵᱮᱵᱚᱦᱟᱨ ᱤᱭᱟᱹᱢ ᱧᱮᱞ ᱛᱟᱭᱟ ᱵᱟᱝ, ᱟᱢ ᱥᱟᱢᱟᱝ ᱨᱮ ᱪᱟᱞᱟᱣ ᱠᱟᱛᱮ ᱟᱢ ᱛᱤᱢ ᱰᱚᱵᱚᱜ ᱟᱭ ᱞᱟᱹᱜᱤᱫ ᱮᱢ ᱱᱚᱝᱠᱟᱭᱟ, ᱢᱮᱱᱠᱷᱟᱱ ᱟᱢ ᱰᱚᱵᱚᱜ, ᱩᱱᱤ ᱫᱚᱭ ᱱᱚᱝᱠᱟᱭᱟ, ᱵᱟᱭ ᱟᱛᱟᱝ ᱛᱟᱢᱟ ᱥᱮ ᱵᱟᱭ ᱰᱚᱵᱚᱜ ᱟᱢᱟ᱾ ᱛᱚᱵᱮ ᱥᱟᱱᱛᱟᱞᱤ ᱤᱱᱰᱟᱥᱴᱨᱤ ᱠᱚ ᱠᱟᱹᱢᱤᱭᱮᱫᱟ, ᱩᱱᱟᱹᱜ ᱞᱟᱹᱴᱩ ᱞᱟᱹᱴᱩ, ᱤᱧ ᱢᱮᱱᱟ, ᱦᱤᱨᱳᱭᱤᱱ ᱠᱟᱱᱟ ᱠᱚ ᱥᱮ ᱠᱚ ᱵᱷᱟᱭᱨᱟᱞ ᱜᱮᱭᱟ ᱠᱚ, ᱥᱟᱱᱟᱢ ᱦᱚᱲ ᱠᱚ ᱩᱨᱩᱢ ᱠᱚᱣᱟ ᱠᱚ, ᱵᱟᱰᱟᱭ ᱠᱚᱣᱟ ᱠᱚ, ᱟᱨ ᱟᱠᱚᱣᱟᱜ ᱱᱚᱣᱟ ᱪᱮᱫ ᱠᱚ ᱢᱮᱱᱟ, ᱰᱚᱵᱚᱜ ᱡᱚᱦᱟᱨ ᱵᱟᱠᱚ ᱵᱟᱰᱟᱭᱟ ᱥᱮ ᱵᱟᱠᱚ ᱰᱚᱵᱚᱜᱟ, ᱢᱚᱡᱽ ᱛᱮ ᱵᱟᱭ ᱨᱚᱲᱟ᱾ ᱟᱫᱚ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱫᱩᱢᱠᱟ ᱨᱮᱯᱮ ᱪᱟᱞᱟᱣ ᱟᱠᱟᱱ ᱛᱟᱵᱚᱱ ᱫᱤᱫᱤ ᱠᱚ ᱥᱮ ᱫᱟᱫᱟ ᱠᱚ, ᱛᱤᱱᱟᱹᱜ ᱫᱚ ᱵᱷᱟᱭᱨᱟᱞ, ᱟᱹᱰᱤ ᱩᱥᱟᱹᱨᱟ ᱯᱮ ᱵᱷᱟᱭᱨᱟᱞ ᱟᱠᱟᱱᱟ ᱱᱚᱣᱟ ᱥᱟᱱᱛᱟᱲ ᱤᱱᱰᱟᱥᱴᱨᱤ ᱨᱮ ᱪᱟᱞᱟᱣ ᱠᱟᱛᱮ, ᱮᱞᱵᱟᱢ ᱤᱱᱰᱟᱥᱴᱨᱤ ᱨᱮ ᱵᱚᱞᱚ ᱠᱟᱛᱮ, ᱛᱚᱵᱮ ᱱᱚᱝᱠᱟ ᱫᱚ ᱟᱞᱚᱯᱮ ᱜᱷᱟᱢᱚᱸᱰ ᱛᱟᱵᱚᱱᱟ ᱥᱮ ᱟᱞᱚᱯᱮ ᱵᱷᱟᱣ ᱟᱞᱚᱯᱮ ᱩᱫᱩᱜ ᱛᱟᱵᱚᱱᱟ ᱡᱮ ᱟᱞᱮ ᱫᱚᱞᱮ ᱠᱟᱹᱴᱤᱡ ᱠᱟᱹᱴᱤᱡ ᱤᱭᱩᱴᱩᱵᱟᱨ ᱠᱟᱱᱟ, ᱡᱮᱢᱚᱱ ᱟᱞᱮ ᱫᱚ ᱟᱯᱮ ᱧᱮᱞ ᱠᱟᱛᱮ ᱜᱮᱞᱮ ᱪᱮᱫ ᱮᱫᱟ ᱱᱚᱣᱟ ᱠᱚ ᱡᱤᱱᱤᱥ ᱫᱚ, ᱟᱨ ᱟᱞᱮ ᱦᱚᱸ ᱟᱯᱮ ᱞᱮᱠᱟ ᱜᱮ ᱵᱷᱟᱭᱨᱟᱞᱚᱜ ᱥᱟᱱᱟ ᱞᱮᱭᱟ ᱥᱮ ᱟᱞᱮ ᱦᱚᱸ ᱵᱟᱰᱟᱭ ᱦᱚᱪᱚᱜ ᱥᱟᱱᱟ ᱞᱮᱭᱟ ᱦᱚᱲ ᱴᱷᱮᱱ᱾ ᱟᱨ ᱡᱩᱫᱤ ᱟᱯᱮ ᱜᱮᱯᱮ ᱱᱚᱝᱠᱟᱭ ᱛᱟᱵᱚᱱᱟ, ᱛᱚᱵᱮ ᱟᱞᱮ ᱫᱚ ᱪᱤᱠᱟᱹ ᱛᱮᱞᱮ ᱨᱟᱠᱟᱵᱼᱟ? ᱡᱮᱞᱮᱠᱟ ᱩᱫᱟᱦᱚᱨᱚᱱ ᱤᱧ ᱞᱟᱹᱭ ᱠᱮᱭᱟ, ᱢᱤᱫᱴᱮᱱ ᱜᱚᱜᱚ ᱜᱮ ᱡᱩᱫᱤ ᱟᱡ ᱨᱮᱱ ᱜᱤᱫᱽᱨᱟᱹ ᱢᱚᱡᱽ ᱥᱤᱠᱷᱟᱹᱣᱱᱟ ᱵᱟᱭ ᱮᱢᱟ, ᱛᱚ ᱜᱤᱫᱽᱨᱟᱹ ᱪᱤᱠᱟᱹᱛᱮ ᱪᱮᱫᱟ? ᱟᱫᱚ ᱥᱮᱭ ᱢᱤᱫ ᱵᱟᱨ ᱦᱤᱨᱳᱭᱤᱱ ᱚᱱᱠᱟ ᱢᱮᱱᱟᱜ ᱠᱚᱣᱟ ᱡᱮ ᱩᱱᱠᱩ ᱟᱞᱮ ᱠᱚ ᱛᱟᱞᱟ ᱨᱮᱦᱚᱸ ᱚᱱᱠᱟ ᱠᱚ ᱵᱮᱵᱚᱦᱟᱨ ᱮᱫᱟ ᱡᱮ ᱟᱢ ᱩᱱᱤ ᱥᱚᱸᱜᱮ ᱢᱤᱫᱴᱮᱱ ᱥᱮᱞᱯᱷᱤ ᱦᱟᱛᱟᱣ ᱢᱮ ᱡᱮ ᱤᱧ ᱥᱟᱹᱨᱤ ᱥᱮ ᱱᱟᱥᱮᱧ ᱪᱟᱞᱟᱣ ᱞᱮᱱᱟ, ᱦᱮᱸ, ᱥᱮ ᱚᱸᱰᱮ ᱠᱷᱚᱡ ᱪᱟᱞᱟᱣ ᱦᱮᱡ ᱠᱟᱛᱮ ᱤᱧ ᱟᱛᱳ ᱴᱚᱞᱟ ᱨᱤᱧ ᱞᱟᱹᱭ ᱟᱠᱚᱣᱟ, ᱦᱮᱸ, ᱯᱷᱟᱞᱱᱟ ᱥᱚᱸᱜᱮᱧ ᱪᱟᱞᱟᱣ ᱞᱮᱱᱟ, ᱯᱷᱟᱞᱱᱟ ᱦᱤᱨᱳ ᱥᱚᱸᱜᱮ ᱱᱚᱜᱼᱚᱭ ᱥᱮᱞᱯᱷᱤ, ᱱᱚᱜᱼᱚᱭ ᱵᱞᱚᱜ ᱨᱮ ᱢᱤᱱᱟᱹᱧᱟ᱾ ᱛᱚᱵᱮ ᱩᱱᱠᱩ ᱠᱚ ᱢᱮᱱᱟ, ᱦᱮᱸ, ᱱᱩᱭ ᱟᱹᱰᱤ ᱠᱟᱡᱟᱠ ᱞᱟᱦᱟ ᱪᱟᱞᱟᱜ ᱠᱟᱱᱟ, ᱱᱚᱝᱠᱟ ᱦᱚᱸ ᱦᱩᱭᱩᱜᱼᱟ᱾ ᱟᱨ ᱩᱱᱤ ᱥᱚᱸᱜᱮ ᱥᱮᱞᱯᱷᱤ ᱵᱟᱢ ᱦᱟᱛᱟᱣ ᱫᱟᱲᱮᱭᱟᱜᱼᱟ, ᱟᱢᱟᱜ ᱵᱞᱚᱜ ᱨᱮ ᱵᱟᱭ ᱨᱚᱲ ᱫᱟᱲᱮᱭᱟᱜᱼᱟ, ᱛᱚᱵᱮ ᱟᱛᱳ ᱴᱚᱞᱟ ᱨᱮ ᱦᱮᱡ ᱠᱟᱛᱮ ᱦᱚᱸᱠᱚ ᱢᱮᱱᱟ, ᱱᱩᱭ ᱫᱚ ᱟᱹᱣᱲᱤ ᱜᱮ ᱨᱚᱲᱟ, ᱪᱤᱞᱤ ᱦᱤᱨᱳᱭᱤᱱ ᱦᱚᱸ ᱥᱮ ᱦᱤᱨᱳ ᱠᱚᱦᱚᱸ ᱵᱟᱭ ᱧᱮᱞ ᱟᱠᱟᱫ ᱠᱚᱣᱟ᱾ ᱟᱪᱪᱷᱟ, ᱡᱟᱦᱟᱸ ᱞᱮᱠᱟ ᱜᱮ, ᱤᱧ ᱥᱚᱸᱜᱮ ᱫᱚ ᱡᱟᱦᱟᱸ ᱞᱮᱠᱟ ᱜᱮ ᱦᱩᱭᱮᱱ, ᱢᱮᱱᱠᱷᱟᱱ ᱟᱨᱦᱚᱸ ᱚᱱᱟ 12 ᱡᱩᱞᱟᱭ ᱦᱤᱞᱳᱜ ᱨᱮᱭᱟᱜ ᱢᱤᱫᱴᱮᱱ ᱵᱷᱤᱰᱤᱭᱳ ᱠᱞᱤᱯ ᱤᱧ ᱧᱮᱞ ᱠᱮᱜᱼᱟ, ᱟᱢ ᱦᱟᱲᱟᱢ ᱵᱟᱵᱟ᱾ ᱩᱱᱤ ᱦᱚᱸ ᱚᱱᱠᱟ ᱜᱮ ᱵᱷᱤᱰᱤᱭᱳ ᱥᱩᱴᱤᱝ ᱞᱟᱹᱜᱤᱫ ᱠᱚ ᱪᱟᱞᱟᱣ ᱟᱠᱟᱱ ᱛᱟᱦᱮᱸᱜᱼᱟ, ᱮᱞᱵᱟᱢ ᱥᱩᱴᱤᱝ ᱠᱚ ᱪᱟᱞᱟᱣ ᱟᱠᱟᱱ ᱛᱟᱦᱮᱸᱜᱼᱟ᱾ ᱟᱢ ᱦᱟᱲᱟᱢ ᱵᱟᱵᱟ ᱡᱚᱛᱚ ᱦᱚᱲ ᱯᱮ ᱵᱟᱲᱟᱭ ᱠᱟᱫᱮᱭᱟ ᱥᱮ ᱡᱚᱛᱚ ᱦᱚᱲ ᱯᱮ ᱧᱮᱞ ᱠᱟᱫᱮ ᱜᱮᱭᱟ, ᱢᱤᱫᱴᱮᱱ ᱵᱞᱚᱜᱟᱨ ᱠᱟᱱᱟᱭ᱾ ᱛᱚᱵᱮ ᱱᱩᱭ ᱫᱚ ᱫᱩᱢᱠᱟᱹ ᱨᱮ ᱚᱠᱚᱭ ᱵᱟᱠᱚ ᱧᱮᱞ ᱠᱟᱫᱮᱭᱟ? ᱡᱚᱛᱚ ᱦᱚᱲ ᱠᱚ ᱧᱮᱞ ᱠᱟᱫᱮᱭᱟ᱾ ᱛᱚᱵᱮ ᱚᱱᱟ ᱥᱩᱴᱤᱝ ᱯᱞᱮᱥ ᱨᱮ ᱪᱟᱞᱟᱣ ᱞᱮᱱᱟ, ᱡᱟᱦᱟᱸ ᱨᱮᱫᱚ ᱮᱞᱵᱟᱢ ᱥᱩᱴᱤᱝ ᱦᱩᱭᱩᱜ ᱠᱟᱱ ᱛᱟᱦᱮᱸᱜᱼᱟ, ᱟᱨ ᱚᱸᱰᱮ ᱟᱹᱰᱤ ᱟᱭᱢᱟ ᱠᱚ ᱛᱟᱦᱮᱸ ᱠᱟᱱᱟ᱾ ᱛᱚᱵᱮ ᱚᱱᱟ ᱡᱟᱭᱜᱟ ᱨᱮ ᱦᱤᱨᱳᱭᱤᱱ ᱥᱚᱸᱜᱮ ᱧᱟᱯᱟᱢᱚᱜ ᱮ ᱪᱟᱞᱟᱣ ᱮᱱᱟ ᱟᱨ ᱢᱚᱡᱽ ᱜᱮ ᱰᱚᱵᱚᱜ ᱟᱭ ᱠᱟᱱᱟ, ᱢᱮᱱᱠᱷᱟᱱ ᱩᱱᱤ ᱦᱤᱨᱳᱭᱤᱱ ᱵᱟᱭ ᱰᱚᱵᱚᱜ ᱟᱫᱮᱭᱟ᱾ ᱟᱨ ᱚᱱᱟ ᱵᱷᱤᱰᱤᱭᱳ ᱠᱞᱤᱯ ᱜᱮ ᱟᱨ ᱱᱟᱥᱮᱱᱟᱜ ᱤᱧ ᱧᱮᱞ ᱦᱚᱪᱚ ᱯᱮᱭᱟ᱾ ᱜᱮ, ᱡᱚ ᱠᱤ ᱯᱩᱱᱟᱢ ᱥᱚᱨᱮᱱ᱾ ᱛᱚ ᱡᱚᱦᱟᱨ ᱜᱮ᱾ तो ᱡᱚᱦᱟᱨ ᱜᱮ᱾ तो कैसे हैं? बढ़िया। तो मैं फर्स्ट टाइम आपसे मिला हूँ और आपको कैसे लग रहा है? हमको तो नहीं देखे हैं। हाँ, तो गाइस, आप लोग जानते होंगे, क्योंकि मैं एक हड़म्बा, ठीक है, और यार, जो कि आप लोग जानते होंगे, काफ़ी अच्छा लगा आपसे मिलकर, और ये मैं फर्स्ट टाइम आपसे मिल रहा हूँ। ᱟᱢ ᱦᱟᱲᱟᱢᱵᱟ ᱩᱱᱤ ᱦᱤᱨᱳᱭᱤᱱᱮ ᱢᱮᱛᱟᱭ ᱠᱟᱱᱟ, ᱟᱹᱰᱤ ᱫᱩᱞᱟᱹᱲ ᱛᱮ ᱢᱮᱛᱟᱭ ᱠᱟᱱᱟ ᱥᱮ ᱟᱹᱰᱤ ᱯᱮᱭᱟᱨ ᱛᱮ ᱢᱮᱛᱟᱭ ᱠᱟᱱᱟ, ᱟᱢ ᱥᱚᱸᱜᱮ ᱯᱨᱚᱛᱷᱚᱢ ᱫᱚᱢ ᱤᱧ ᱧᱟᱯᱟᱢᱚᱜ ᱠᱟᱱᱟ ᱱᱚᱣᱟ ᱵᱞᱚᱜ ᱨᱮ᱾ ᱢᱮᱱᱠᱷᱟᱱ ᱩᱱᱤ ᱦᱤᱨᱳᱭᱤᱱ ᱪᱮᱫ ᱮ ᱢᱮᱱ ᱠᱮᱫᱟ? ᱩᱱᱤᱭ ᱢᱮᱱᱫᱟ, ᱟᱢ ᱫᱚ ᱵᱟᱹᱧ ᱧᱮᱞ ᱟᱠᱟᱫ ᱢᱮᱭᱟ᱾ ᱟᱨ ᱫᱩᱢᱠᱟᱹ ᱨᱮ ᱥᱟᱱᱟᱢ, ᱫᱩᱢᱠᱟᱹ ᱫᱚ ᱪᱮᱫ, ᱫᱩᱢᱠᱟᱹ, ᱯᱟᱹᱠᱩᱲ, ᱥᱟᱦᱮᱵᱽᱜᱚᱸᱡᱽ, ᱛᱤᱱᱟᱹᱜ ᱫᱚ ᱢᱮᱱ ᱠᱤᱧ, ᱛᱤᱱᱟᱹᱜ ᱫᱚ ᱤᱭᱩᱴᱤᱭᱩᱵᱽ ᱠᱚ ᱧᱮᱧᱮᱞ ᱠᱟᱱᱟ, ᱥᱟᱱᱟᱢ ᱦᱚᱲ ᱠᱚ ᱵᱟᱲᱟᱭ ᱜᱮᱭᱟ ᱡᱮ ᱟᱢ ᱦᱟᱲᱟᱢᱵᱟ ᱦᱚᱸ ᱢᱤᱫᱴᱮᱡ ᱪᱮᱱᱮᱞ ᱢᱮᱱᱟᱜ ᱛᱟᱭᱟ᱾ ᱩᱱᱤ ᱫᱚ ᱵᱟᱭ ᱦᱟᱲᱟᱢᱟ, ᱢᱮᱱᱠᱷᱟᱱ ᱪᱮᱱᱮᱞ ᱧᱩᱛᱩᱢ ᱜᱮ ᱟᱢ ᱦᱟᱲᱟᱢᱵᱟᱭ ᱫᱚᱦᱚ ᱟᱠᱟᱫᱼᱟ᱾ ᱟᱨ ᱚᱱᱮ ᱚᱱᱠᱟ ᱩᱱᱤ ᱫᱚᱭ ᱢᱮᱛᱟᱭ ᱠᱟᱱᱟ, ᱩᱱᱤᱭ ᱢᱮᱛᱟᱭ ᱠᱟᱱᱟ, ᱟᱹᱰᱤ ᱫᱩᱞᱟᱹᱲ ᱛᱮ ᱢᱮᱛᱟᱭ ᱠᱟᱱᱟ ᱥᱮ ᱟᱹᱰᱤ ᱯᱮᱭᱟᱨ ᱛᱮ ᱢᱮᱛᱟᱭ ᱠᱟᱱᱟ, ᱟᱢ ᱥᱚᱸᱜᱮ ᱫᱤᱫᱤ ᱟᱹᱰᱤ ᱯᱨᱚᱛᱷᱚᱢ ᱫᱷᱚᱢᱤᱧ ᱧᱟᱯᱟᱢ ᱠᱟᱱᱟ ᱱᱤᱭᱟᱹ ᱵᱞᱚᱜ ᱨᱮ᱾ ᱢᱮᱱᱠᱷᱟᱱ ᱩᱱᱤ ᱫᱚᱭ ᱰᱚᱵᱚᱜ ᱟᱭ ᱠᱟᱱᱟ, ᱢᱮᱱᱠᱷᱟᱱ ᱛᱟᱭᱚᱢ ᱛᱮᱭ ᱢᱮᱛᱟᱭ ᱠᱟᱱᱟ, ᱪᱮᱫ, ᱟᱢ ᱫᱚ ᱵᱟᱹᱧ ᱧᱮᱞ ᱟᱠᱟᱫ ᱢᱮᱭᱟ᱾ ᱢᱮᱱᱠᱷᱟᱱ ᱱᱚᱝᱠᱟ ᱦᱚᱸ ᱦᱤᱨᱳᱭᱤᱱ ᱵᱟᱝ ᱦᱩᱭᱩᱜ ᱫᱚᱨᱠᱟᱨ ᱠᱟᱱᱟ ᱡᱮ ᱟᱢ ᱦᱚᱸ ᱢᱤᱫᱴᱮᱱ, ᱟᱢ ᱢᱚᱛᱚ ᱛᱮᱫᱚ ᱵᱟᱢ ᱞᱟᱦᱟᱣ ᱟᱠᱟᱱᱟ, ᱟᱢᱟᱜ ᱵᱷᱤᱰᱤᱭᱳ ᱦᱚᱲ ᱠᱚ ᱧᱮᱞ ᱟᱠᱟᱫ ᱛᱟᱢ ᱛᱮᱜᱮ ᱟᱢᱮᱢ ᱵᱷᱟᱭᱨᱟᱞ ᱠᱟᱱᱟ᱾ ᱟᱨ ᱡᱩᱫᱤ ᱟᱢᱟᱜ ᱵᱷᱤᱰᱤᱭᱳ ᱦᱚᱲ ᱵᱟᱠᱚ ᱧᱮᱞ ᱛᱟᱢ ᱠᱷᱟᱡ, ᱡᱮ ᱦᱩᱭ ᱫᱟᱲᱮᱭᱟᱜᱼᱟ ᱡᱮ ᱩᱱᱤ ᱟᱢ ᱦᱟᱲᱟᱢ ᱵᱟᱵᱟ ᱵᱷᱤᱰᱤᱭᱳ ᱠᱞᱤᱯ ᱨᱮ ᱟᱨᱦᱚᱸ ᱢᱤᱫᱴᱮᱱ ᱜᱟᱱ ᱠᱟᱛᱷᱟᱢ ᱨᱚᱲ ᱞᱮᱠᱷᱟᱡ, ᱟᱢ ᱛᱤᱱᱟᱹᱜ ᱪᱚᱠᱚ ᱠᱩᱥᱤ ᱠᱮᱢᱟ, ᱛᱤᱱᱟᱹᱜ ᱪᱚ ᱟᱢᱟᱜ ᱵᱷᱤᱰᱤᱭᱳ ᱠᱚ ᱠᱩᱥᱤᱭᱟᱜ ᱠᱮᱭᱟ᱾ ᱡᱩᱫᱤ ᱤᱧ ᱟᱹᱣᱲᱤᱧ ᱨᱚᱲᱮᱫ ᱠᱟᱱ ᱠᱷᱟᱱ, ᱟᱯᱮ ᱱᱟᱥᱮᱱᱟᱜ ᱧᱮᱞ ᱛᱟᱵᱚᱱ ᱯᱮ᱾ ᱛᱚᱵᱮ ᱩᱱᱤ ᱟᱢ ᱦᱟᱲᱟᱢᱵᱟ ᱥᱚᱸᱜᱮ ᱦᱤᱨᱳᱭᱤᱱ ᱪᱮᱫ ᱞᱮᱠᱟᱭ ᱵᱮᱵᱚᱦᱟᱨ ᱟᱠᱟᱫᱼᱟ? ᱡᱟᱥᱴ ᱤᱧ ᱥᱚᱸᱜᱮ ᱦᱚᱸ ᱚᱱᱟ ᱞᱟᱦᱟᱨᱮ ᱚᱱᱠᱟ ᱦᱩᱭ ᱵᱟᱲᱟ ᱟᱠᱟᱱ ᱛᱟᱦᱮᱸ ᱜᱮᱭᱟ, ᱮᱴᱟᱜ ᱮᱴᱟᱜ ᱦᱤᱨᱳᱭᱤᱱ ᱥᱚᱸᱜᱮ᱾ ᱢᱮᱱᱠᱷᱟᱱ ᱱᱚᱰᱮ ᱛᱮᱦᱮᱧ ᱱᱚᱣᱟ 12 ᱡᱩᱞᱟᱭ ᱨᱮᱭᱟᱜ ᱢᱤᱫᱴᱮᱱ ᱵᱷᱤᱰᱤᱭᱳ ᱠᱞᱤᱯ ᱧᱮᱞ ᱠᱟᱛᱮᱧ ᱦᱩᱫᱤᱥ ᱠᱮᱫᱟ ᱡᱮ ᱟᱞᱮ ᱠᱟᱹᱴᱤᱡ ᱠᱟᱹᱴᱤᱡ ᱤᱭᱩᱴᱤᱭᱩᱵᱟᱨ ᱫᱚ ᱦᱚᱸᱜᱼᱚ ᱱᱚᱝᱠᱟ ᱠᱚ ᱵᱮᱤᱡᱽᱡᱚᱛᱤ ᱞᱮᱭᱟ᱾ ᱟᱥᱟ ᱠᱟᱛᱮᱢ ᱪᱟᱞᱟᱜᱼᱟ ᱢᱤᱫᱴᱮᱱ ᱦᱤᱨᱳᱭᱤᱱ ᱥᱚᱸᱜᱮ ᱵᱷᱤᱰᱤᱭᱳ ᱵᱮᱱᱟᱣ ᱞᱟᱹᱜᱤᱫ ᱥᱮ ᱢᱤᱫᱴᱮᱱ ᱵᱞᱚᱜ ᱵᱮᱱᱟᱣ ᱞᱟᱹᱜᱤᱫ, ᱟᱨ ᱩᱱᱤ ᱟᱢ ᱥᱚᱸᱜᱮ ᱢᱚᱡᱽ ᱛᱮ ᱵᱟᱭ ᱜᱟᱞᱢᱟᱨᱟᱜᱼᱟ᱾ 1 ᱢᱤᱱᱤᱴ ᱥᱮ 1.5 ᱢᱤᱱᱤᱴ ᱨᱮᱭᱟᱜ ᱥᱚᱢᱚᱭ ᱵᱟᱭ ᱮᱢ ᱫᱟᱲᱮᱭᱟᱜᱼᱟ᱾ ᱩᱱᱠᱩ ᱠᱚ ᱢᱩᱫᱽᱨᱮ ᱡᱟᱦᱟᱸᱭ ᱯᱮ, ᱟᱯᱮ ᱯᱮ ᱵᱟᱰᱟᱭᱟ, ᱛᱚᱵᱮ ᱠᱚᱢᱮᱱᱴ ᱵᱚᱠᱥ ᱨᱮᱯᱮ ᱞᱟᱹᱭ ᱛᱟᱵᱚᱱᱟ᱾